ᱡᱮᱜᱮᱛ ᱡᱟᱠᱟᱛ, ᱵᱷᱟᱨᱚᱛ ᱡᱟᱠᱟᱛ ᱚᱞᱚᱱᱤᱭᱟᱹ ᱜᱟᱶᱛᱟ ᱯᱟᱦᱴᱟ ᱠᱷᱚᱱ ᱥᱟᱯᱲᱟᱣ ᱟᱠᱟᱱ ᱢᱤᱫᱩᱱ ᱨᱮ ᱯᱮᱲᱟ ᱞᱮᱠᱟᱛᱮ ᱦᱮᱡ ᱟᱠᱟᱱ ᱳᱰᱤᱥᱟ ᱯᱚᱱᱚᱛ ᱠᱷᱚᱱ ᱢᱚᱱᱛᱨᱤ ᱵᱚᱠᱚᱧ ᱥᱩᱫᱟᱢ ᱵᱟᱹᱵᱩ, MLA ᱵᱷᱟᱫᱚᱵ ᱵᱟᱹᱵᱩ, MLA ᱥᱟᱦᱮᱵᱟ ᱥᱩᱥᱤᱞ ᱦᱟᱸᱥᱫᱟ, ᱱᱚᱰᱮᱱ ᱠᱤᱱ MP ᱢᱟᱹᱭ ᱩᱢᱟ ᱥᱚᱨᱮᱱ, ᱱᱚᱰᱮᱱ ᱠᱤᱱ MLA ᱵᱟᱹᱵᱩ ᱫᱩᱞᱟᱞ ᱢᱩᱨᱢᱩ, ᱢᱟᱹᱱ ᱢᱟᱹᱪᱤ ᱟᱢᱮᱴ ᱟᱠᱟᱫ ᱠᱷᱮᱨᱣᱟᱲ ᱥᱚᱨᱮᱱ ᱛᱤᱠᱤᱱ, ᱥᱚᱱᱟᱛᱚᱱ ᱢᱟᱹᱱᱰᱤ ᱛᱤᱠᱤᱱ, ᱱᱤᱛᱚᱜ ᱟᱠᱷᱲᱟ ᱩᱴᱷᱟᱹᱣ ᱵᱮᱲᱟ ᱨᱤᱱ ᱯᱟᱨᱥᱮᱛ ᱰᱚᱠᱴᱚᱨ ᱫᱚᱢᱚᱭᱚᱱᱛᱤ ᱢᱟᱹᱱᱰᱤ ᱛᱤᱠᱤᱱ, ᱥᱟᱢᱱᱟ ᱨᱮ ᱫᱩᱲᱩᱵ ᱟᱠᱟᱱ ᱵᱮᱝᱜᱚᱞ, ᱵᱤᱦᱟᱨ, ᱳᱰᱤᱥᱟ, ᱡᱷᱟᱲᱠᱷᱚᱸᱰ ᱟᱨ ᱵᱟᱝ ᱵᱷᱟᱨᱚᱛ ᱡᱟᱠᱟᱛ ᱨᱤᱱ ᱮᱴᱟᱜ ᱯᱚᱱᱚᱛ ᱠᱚᱨᱮ ᱠᱷᱚᱱ ᱦᱮᱡ ᱟᱠᱟᱱ ᱚᱞᱚᱱᱤᱭᱟᱹ ᱵᱚᱭᱦᱟ ᱵᱩᱦᱤᱱ ᱠᱚ, ᱠᱷᱚᱵᱚᱨ ᱯᱟᱥᱱᱟᱣ ᱠᱚ, ᱡᱚᱛᱚ ᱠᱚᱜᱮ, ᱢᱟᱨᱟᱝ ᱠᱚᱫᱚ ᱢᱟᱨᱟᱝ ᱞᱮᱠᱟ ᱟᱨ ᱦᱩᱰᱤᱧ ᱠᱚᱫᱚ ᱦᱩᱰᱤᱧ ᱞᱮᱠᱟ ᱤᱧᱟᱹᱜ ᱨᱚᱲᱤᱧ ᱪᱟᱞ ᱠᱮᱜᱼᱟ᱾ ᱟᱹᱰᱤ ᱨᱟᱹᱥᱠᱟᱹ ᱨᱮᱭᱟᱜ ᱠᱟᱛᱷᱟ ᱡᱮ ᱛᱮᱦᱮᱧ ᱟᱯᱮ ᱱᱚᱰᱮ ᱯᱮ ᱫᱩ ᱫᱮᱞᱟ ᱟᱠᱟᱣᱟᱫᱤᱧᱟ ᱟᱨ ᱟᱵᱚ ᱠᱚ ᱛᱟᱞᱟᱨᱮ ᱢᱤᱫ ᱵᱟᱨ ᱯᱚᱫ ᱨᱚᱲ ᱨᱮᱭᱟᱜ ᱟᱨ ᱟᱯᱮ ᱠᱚ ᱥᱟᱶ ᱠᱤᱪᱷᱤ ᱜᱷᱟᱹᱲᱤᱡ ᱛᱟᱦᱮᱱ ᱨᱮᱭᱟᱜ ᱡᱮ ᱫᱟᱣ ᱤᱧ ᱧᱟᱢ ᱟᱠᱟᱫ, ᱚᱱᱟ ᱢᱮᱱᱛᱮ ᱤᱧ ᱦᱚᱸ ᱟᱹᱰᱤ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱱᱩᱭ ᱚᱞᱚᱱᱤᱭᱟᱹ ᱜᱟᱶᱛᱟ ᱵᱷᱟᱨᱚᱛ ᱡᱟᱠᱟᱛ ᱨᱮ ᱟᱵᱚ ᱥᱟᱱᱛᱟᱲ ᱠᱚᱣᱟᱜ ᱡᱟᱦᱟᱸ ᱞᱮᱠᱟ ᱧᱩᱛᱩᱢᱮ ᱟᱨᱡᱟᱣ ᱟᱠᱟᱫᱼᱟ, ᱟᱵᱚ ᱚᱞᱪᱤᱠᱤ 2003 ᱨᱮ 8 ᱥᱤᱰᱩᱞ ᱨᱮ ᱥᱮᱞᱮᱫ ᱟᱠᱟᱱ ᱨᱮᱦᱚᱸ ᱱᱤᱛᱚᱜ ᱟᱥᱮᱠᱟ ᱢᱮᱱᱟᱜ, ᱟᱨᱦᱚᱸ ᱟᱹᱰᱤ ᱜᱟᱱ ᱜᱮ ᱥᱮᱢᱞᱮᱫ ᱠᱚ ᱢᱮᱱᱟᱜᱼᱟ᱾ ᱛᱚᱵᱮ ᱱᱩᱭ ᱚᱱᱚᱞᱤᱭᱟᱹ ᱜᱟᱶᱛᱟ ᱟᱵᱚ ᱡᱟᱦᱟᱸ ᱞᱮᱠᱟᱭ ᱮᱵᱷᱮᱱᱮᱫ ᱵᱚᱱᱟ, ᱚᱱᱟ ᱢᱮᱱᱛᱮ ᱟᱹᱰᱤ ᱟᱹᱰᱤ ᱥᱟᱨᱦᱟᱣ ᱠᱚᱣᱟ ᱚᱱᱚᱞᱤᱭᱟᱹ ᱦᱚᱲ ᱠᱚ᱾ ᱱᱤᱛᱚᱜ ᱟᱹᱰᱤ ᱫᱩᱠ ᱠᱟᱛᱷᱟᱧ ᱟᱸᱡᱚᱢ ᱠᱮᱜᱼᱟ ᱡᱮ ᱟᱵᱚᱭᱤᱡ ᱡᱟᱦᱟᱸ ᱚᱱᱚᱞᱤᱭᱟᱹ ᱜᱟᱶᱛᱟ, ᱥᱟᱱᱛᱟᱲᱤ ᱨᱟᱭᱴᱟᱨᱥ ᱮᱥᱳᱥᱤᱭᱮᱥᱚᱱ ᱨᱤᱱ ᱯᱟᱨᱥᱮᱛ ᱡᱚᱫᱩᱢᱚᱬᱤ ᱵᱟᱹᱵᱩ ᱛᱤᱠᱤᱱᱟᱜ ᱦᱚᱲᱢᱚ ᱵᱮᱥ ᱵᱟᱝᱟ, ᱵᱚᱸᱜᱟ ᱵᱩᱨᱩ ᱴᱷᱮᱱ, ᱡᱟᱦᱮᱨ ᱟᱭᱳ, ᱡᱟᱦᱮᱨ ᱵᱟᱵᱟ ᱴᱷᱮᱱᱤᱧ ᱱᱮᱦᱚᱨᱟ ᱡᱮ ᱱᱩᱠᱤᱱᱟᱜ ᱦᱚᱲᱢᱚ ᱟᱹᱰᱤ ᱞᱟᱜᱮ ᱵᱮᱥᱚᱜ ᱢᱟ, ᱪᱮᱠᱟᱛᱮ ᱩᱱᱠᱤᱱ ᱟᱵᱚ ᱡᱟᱹᱛᱤ ᱨᱮ, ᱟᱵᱚ ᱥᱟᱶᱛᱟ ᱨᱮᱱ ᱟᱹᱰᱤ ᱢᱟᱨᱟᱝ ᱟᱥᱮᱴ ᱠᱟᱱᱟ ᱠᱤᱱ᱾ ᱟᱨ ᱟᱹᱠᱤᱱᱟᱜ ᱠᱟᱹᱢᱤ ᱦᱚᱨᱟ ᱟᱹᱠᱤᱱ ᱞᱚᱜᱚᱱ ᱠᱤᱱ ᱦᱮᱡ ᱧᱟᱢ ᱢᱟ᱾ ᱛᱮᱦᱮᱧ ᱟᱵᱚ ᱵᱮᱝᱜᱚᱞ, ᱵᱤᱦᱟᱨ, ᱡᱷᱟᱲᱠᱷᱚᱸᱰ, ᱳᱰᱤᱥᱟ, ᱡᱟᱦᱟᱸ ᱨᱮᱜᱮ ᱟᱵᱚ ᱥᱟᱱᱛᱟᱲ ᱦᱚᱲ ᱢᱮᱱᱟᱜ ᱵᱚᱱᱟ, ᱤᱧ ᱫᱩᱧ ᱢᱮᱱᱟ ᱡᱮᱛᱮᱭᱟᱜ ᱨᱮ ᱡᱚᱫᱤ ᱪᱚ ᱚᱢᱚᱱ ᱟᱠᱟᱱᱟ ᱚᱞ ᱪᱤᱠᱤ, ᱯᱚᱱᱰᱤᱛ ᱨᱚᱜᱷᱩᱱᱟᱛᱷ ᱢᱩᱨᱢᱩ ᱳᱰᱤᱥᱟ ᱨᱤᱱᱤᱡ ᱠᱟᱱᱟᱭ, ᱛᱚᱵᱮ ᱵᱮᱝᱜᱚᱞ ᱨᱮ ᱡᱚᱵᱮ ᱦᱟᱜ ᱡᱚ ᱟᱠᱟᱱᱟ, ᱵᱟᱦᱟ ᱟᱠᱟᱱᱟ᱾ ᱟᱨ ᱵᱮᱝᱜᱚᱞ ᱨᱤᱱ ᱥᱟᱱᱛᱟᱲ ᱟᱹᱰᱤ ᱞᱟᱠᱷ, ᱟᱹᱰᱤ ᱦᱚᱲ ᱠᱚ ᱞᱟᱦᱟ ᱟᱠᱟᱱᱟ᱾ ᱚᱱᱟ ᱢᱮᱱᱛᱮ ᱵᱮᱝᱜᱚᱞ ᱟᱥᱮᱠᱟ ᱟᱨ ᱵᱟᱝ ᱵᱮᱝᱜᱚᱞ ᱨᱤᱱ ᱚᱱᱚᱞᱤᱭᱟᱹ ᱠᱚ ᱡᱟᱦᱟᱸᱭ ᱜᱮ ᱠᱩᱨᱩᱢᱩᱴᱩᱭᱮᱫ ᱠᱚ, ᱩᱱᱠᱩ ᱟᱹᱰᱤ ᱟᱹᱰᱤᱧ ᱥᱟᱨᱦᱟᱣ ᱠᱚᱣᱟ ᱟᱨ ᱵᱮᱝᱜᱚᱞ ᱥᱚᱨᱠᱟᱨ ᱤᱧ ᱥᱟᱨᱦᱟᱣ᱾ ᱚᱱᱟ ᱛᱟᱭᱱᱚᱢ ᱨᱮ ᱳᱰᱤᱥᱟ ᱢᱮᱱᱟᱭᱟ, ᱛᱚᱵᱮ ᱡᱷᱟᱲᱠᱷᱚᱸᱰ ᱫᱚ ᱟᱹᱰᱤ ᱛᱟᱭᱱᱚᱢ ᱨᱮᱜᱮ ᱢᱮᱱᱟᱭᱟ᱾ ᱡᱚᱫᱤ ᱪᱚ ᱚᱨᱡᱩᱱ ᱢᱩᱱᱰᱟ ᱥᱚᱨᱠᱟᱨ ᱥᱚᱢᱚᱭ ᱨᱮ ᱟᱵᱚ ᱥᱟᱱᱛᱟᱲ ᱵᱷᱟᱥᱟ ᱥᱮᱠᱮᱱᱰ ᱞᱮᱝᱜᱩᱭᱮᱡᱽ ᱠᱤᱱ ᱰᱤᱠᱞᱟᱨ ᱠᱮᱜᱼᱟ, ᱛᱚᱵᱮ ᱩᱱᱟᱹᱜ ᱥᱚᱢᱚᱭ ᱵᱟᱹᱠᱤᱱ ᱧᱟᱢ ᱞᱮᱜᱼᱟ ᱡᱮ ᱟᱵᱚᱨᱮᱱ ᱥᱟᱱᱛᱟᱲ ᱠᱚ ᱞᱟᱹᱜᱤᱫ ᱠᱤᱪᱷᱩ ᱠᱤᱱ ᱠᱟᱹᱢᱤ ᱦᱚᱴᱚ ᱠᱟᱜᱼᱟ᱾ ᱡᱮᱦᱮᱛᱩ ᱥᱟᱱᱛᱟᱲ ᱨᱮᱱ ᱦᱮᱢᱚᱱᱛ ᱥᱚᱨᱮᱱ, ᱵᱟᱵᱩᱞᱟᱞ ᱢᱟᱨᱰᱤ ᱛᱤᱠᱤᱱ ᱛᱟᱦᱮᱸ ᱠᱟᱱᱟ, ᱩᱱᱠᱤᱱ ᱦᱚᱸ ᱚᱱᱠᱟ ᱥᱚᱢᱚᱭ ᱵᱟᱹᱠᱤᱱ ᱧᱟᱢ ᱞᱮᱜᱼᱟ᱾ ᱛᱚᱵᱮ ᱤᱧ ᱫᱚ ᱮᱦᱚᱵ ᱟᱠᱟᱫᱟᱹᱧ, ᱤᱧᱟᱹᱜ ᱢᱮ 17 ᱛᱟᱹᱨᱤᱠᱷ ᱤᱧ ᱱᱚᱣᱟ ᱴᱷᱟᱶ ᱨᱮ ᱠᱚ ᱵᱚᱦᱮᱞ ᱠᱤᱫᱤᱧᱟ᱾ ᱚᱱᱟ ᱯᱚᱨᱮ ᱠᱷᱚᱱ ᱦᱟᱨ ᱫᱤᱱ ᱜᱤᱧ ᱪᱷᱩᱴᱟᱹᱣ ᱟᱠᱟᱱᱟ, ᱪᱮᱫ ᱞᱮᱠᱟᱨᱮ ᱥᱟᱱᱛᱟᱲ ᱦᱚᱯᱚᱱ ᱟᱨ ᱵᱟᱝ ᱮᱴᱟᱜ ᱟᱹᱫᱤᱵᱟᱹᱥᱤ ᱠᱚ ᱡᱟᱦᱟᱸ ᱢᱮᱱᱟᱜ ᱠᱚᱣᱟ, ᱡᱟᱦᱟᱸ ᱵᱮᱝᱜᱚᱞ, ᱵᱤᱦᱟᱨ, ᱳᱰᱤᱥᱟ, ᱡᱷᱟᱲᱠᱷᱚᱸᱰ, ᱤᱧ ᱫᱚ ᱟᱯᱮ ᱠᱚᱣᱟᱜ ᱜᱚᱲᱚ ᱥᱚᱦᱚᱫ ᱛᱮ ᱫᱟᱬᱟᱱ ᱨᱮᱭᱟᱜ ᱟᱨ ᱟᱵᱚᱨᱮᱱ ᱟᱹᱫᱤᱵᱟᱹᱥᱤ ᱠᱚᱣᱟᱜ ᱦᱟᱞ ᱧᱮᱞ ᱞᱟᱹᱜᱤᱫ ᱫᱟᱣ ᱤᱧ ᱧᱟᱢ ᱟᱠᱟᱫ᱾ ᱛᱚᱵᱮ ᱡᱷᱟᱲᱠᱷᱚᱸᱰ ᱨᱮᱱ ᱟᱹᱫᱤᱵᱟᱹᱥᱤ ᱫᱚ ᱛᱚᱵᱮ ᱟᱹᱰᱤ ᱜᱟᱱ ᱜᱮ ᱛᱟᱭᱱᱚᱢ ᱢᱮᱱᱟᱜ ᱵᱚᱱᱟ ᱥᱟᱱᱛᱟᱲᱤ ᱦᱚᱸ᱾ ᱚᱞᱚᱜ ᱨᱮ, ᱯᱟᱲᱦᱟᱣ ᱨᱮ, ᱡᱮᱛᱮᱭᱟᱜ ᱨᱮ᱾ ᱚᱱᱟ ᱠᱷᱟᱹᱛᱤᱨ ᱚᱠᱟ ᱦᱤᱞᱳᱜ ᱠᱷᱚᱱ ᱤᱧ ᱱᱚᱣᱟ ᱢᱟᱹᱪᱤ ᱨᱮᱠᱚ ᱵᱚᱦᱤᱞ ᱟᱠᱟᱫ ᱡᱮ ᱤᱱᱟᱹ ᱦᱤᱞᱳᱜ ᱠᱷᱚᱱ ᱜᱮ 3 ᱛᱟᱹᱨᱤᱠᱷ ᱦᱤᱞᱳᱜ ᱡᱮᱛᱮ MLA, ᱡᱟᱦᱟᱸ ᱜᱮ ᱥᱟᱵ ᱯᱞᱟᱱ ᱮᱨᱤᱭᱟ ᱨᱮᱱ MLA ᱠᱚ ᱛᱟᱦᱮᱸ ᱠᱟᱱᱟ, 45 MLA, ᱡᱮᱛᱮ MLA ᱦᱚᱦᱚᱣᱟᱫ ᱠᱚᱣᱟ᱾ ᱟᱨ ᱩᱱᱠᱩ ᱴᱷᱮᱱ ᱠᱷᱚᱱ ᱤᱧ ᱞᱟᱹᱭᱟᱹᱧ ᱯᱮ, ᱤᱧ ᱥᱟᱞᱦᱟ ᱮᱢᱟᱹᱧ ᱯᱮ ᱡᱮ ᱪᱮᱫ ᱤᱧ ᱪᱮᱠᱟ ᱫᱟᱲᱮᱭᱟᱜᱼᱟ, ᱪᱮᱠᱟᱛᱮ ᱚᱸᱰᱮ ᱟᱹᱰᱤ ᱞᱮᱠᱟᱱ ᱟᱸᱠ ᱢᱮᱱᱟᱜᱼᱟ, CNT ᱟᱸᱠ ᱢᱮᱱᱟᱜᱼᱟ, SPT ᱢᱮᱱᱟᱜᱼᱟ, ᱛᱟᱱᱟ ᱵᱷᱚᱜᱚᱛ ᱢᱮᱱᱟᱜᱼᱟ, ᱚᱱᱠᱟᱱ ᱟᱸᱠ ᱢᱮᱱᱟᱜᱼᱟ, ᱚᱱᱠᱟᱱ ᱟᱸᱠ ᱛᱮ ᱛᱤ ᱡᱟᱸᱜᱟ ᱠᱚ ᱛᱚᱞ ᱟᱠᱟᱫ ᱠᱚᱣᱟ ᱡᱮ ᱱᱤᱛᱚᱜ ᱵᱷᱳᱨ ᱩᱱᱠᱩ ᱚᱸᱰᱮ ᱠᱷᱚᱱᱟᱜ ᱵᱟᱠᱚ ᱩᱛᱱᱟᱹᱣ ᱫᱟᱲᱮᱭᱟᱜ ᱠᱟᱱᱟ᱾ ᱜᱟᱯᱟ ᱢᱮᱱᱟᱜᱼᱟ, MP ᱠᱚᱧ ᱦᱚᱦᱚ ᱟᱠᱟᱫ ᱠᱚᱣᱟ ᱡᱮ ᱚᱠᱟ ᱞᱮᱠᱟ ᱟᱵᱚ ᱞᱮᱠᱟᱱᱛᱮ ᱚᱠᱟ ᱞᱮᱠᱟ ᱟᱵᱚ ᱱᱤᱭᱚᱢ ᱠᱟᱹᱱᱩᱱ ᱵᱚᱱ ᱵᱮᱨᱮᱫ ᱞᱮᱠᱷᱟᱱ ᱫᱚ ᱟᱵᱚᱨᱮᱱ ᱦᱚᱲ ᱟᱵᱚ ᱞᱮᱠᱟ ᱛᱮᱠᱚ ᱢᱟᱲᱟᱝᱚᱜᱼᱟ, ᱟᱠᱚᱣᱟᱜ ᱤᱠᱳᱱᱚᱢᱤᱠ ᱰᱮᱵᱷᱞᱚᱯᱢᱮᱱᱴ ᱦᱩᱭᱩᱜᱼᱟ, ᱟᱵᱚᱣᱟᱜ ᱠᱟᱞᱪᱟᱨ ᱰᱮᱵᱷᱞᱚᱯᱢᱮᱱᱴ ᱦᱩᱭᱩᱜᱼᱟ, ᱟᱵᱚᱣᱟᱜ ᱚᱞᱚᱱᱤᱭᱟᱹ ᱦᱚᱸ ᱰᱮᱵᱷᱞᱚᱯᱢᱮᱱᱴ ᱦᱩᱭᱩᱜᱼᱟ, ᱟᱵᱚ ᱞᱮᱠᱟ ᱛᱮᱠᱚ ᱚᱞᱚᱜᱼᱟ ᱟᱨ ᱟᱵᱚ ᱞᱮᱠᱟ ᱛᱮᱠᱚ ᱥᱮᱬᱟᱜᱼᱟ, ᱟᱨ ᱟᱵᱚᱣᱟᱜ ᱥᱚᱝᱥᱠᱨᱤᱛᱤ ᱵᱟᱧᱪᱟᱣ ᱛᱟᱦᱮᱱᱟ, ᱟᱵᱚᱣᱟᱜ ᱚᱞ ᱵᱟᱧᱪᱟᱣ ᱛᱟᱦᱮᱱᱟ, ᱟᱵᱚᱣᱟᱜ ᱫᱷᱚᱨᱚᱢ ᱵᱟᱧᱪᱟᱣ ᱛᱟᱦᱮᱱᱟ᱾ ᱢᱤᱫ ᱞᱮᱛᱟᱲ ᱜᱮ ᱥᱚᱨᱠᱟᱨ ᱥᱟᱞᱟᱜ ᱛᱩᱞᱩᱡ ᱢᱮᱱᱟᱹᱧᱟ᱾ ᱱᱚᱣᱟ ᱞᱟᱹᱜᱤᱫ ᱛᱮ ᱩᱱᱠᱩ ᱥᱟᱡᱮᱥᱚᱱ ᱤᱧ ᱮᱢᱟ ᱠᱚ ᱠᱟᱱᱟ᱾ ᱤᱧ ᱫᱩᱧ ᱢᱮᱱᱟ, ᱡᱟᱦᱟᱸ ᱛᱤᱱᱟᱹᱜ ᱜᱮᱠᱚ ᱮᱦᱚᱵ ᱟᱠᱟᱱᱟ, ᱟᱜᱟᱢ ᱫᱤᱱ ᱨᱮ ᱱᱚᱣᱟ ᱜᱮᱞᱮ ᱵᱤᱞᱤᱜᱼᱟ ᱢᱮᱱᱛᱮ ᱤᱧ ᱪᱮᱛᱟᱱ ᱨᱮ ᱯᱟᱹᱛᱭᱟᱹᱣ ᱢᱮᱱᱟᱜᱼᱟ᱾ ᱟᱜᱟᱢ ᱫᱤᱱ ᱨᱮ ᱱᱚᱣᱟ ᱟᱯᱮ ᱠᱚ ᱛᱟᱞᱟᱨᱮ ᱦᱤᱡᱩᱜᱼᱟ, ᱤᱱᱟᱹ ᱛᱟᱭᱚᱢ ᱯᱟᱹᱛᱭᱟᱹᱣ ᱢᱮᱱᱟᱜᱼᱟ᱾ 4 ᱛᱟᱹᱨᱤᱠᱷ ᱦᱤᱞᱳᱜ ᱥᱮᱠᱨᱮᱴᱟᱨᱤᱧ ᱦᱚᱦᱚᱣᱟᱫ ᱛᱟᱭᱟ, ᱢᱮᱛᱟᱭ ᱠᱟᱹᱱᱟᱹᱧ, "ᱱᱚᱣᱟ ᱵᱩᱦᱤ ᱠᱚ ᱪᱮᱫᱟᱜ ᱵᱟᱢ ᱪᱷᱟᱯᱟᱭᱟ?" ᱟᱫᱚ ᱢᱮᱱᱟ, "ᱪᱤᱠᱟᱹᱛᱮ ᱵᱮᱱᱟᱣ ᱜᱮᱥᱮ ᱵᱮᱱᱟᱣ ᱮᱱᱟ ᱨᱟᱡᱽ 2000 ᱨᱮ?" ᱛᱚᱵᱮ ᱡᱟᱦᱟᱸ ᱞᱮᱠᱟ ᱚᱵᱚᱥᱛᱟ ᱛᱟᱦᱮᱸ ᱠᱟᱱᱟ, ᱥᱚᱨᱠᱟᱨ, ᱚᱠᱚᱭ ᱥᱚᱨᱠᱟᱨ ᱦᱚᱸ ᱠᱟᱹᱢᱤ ᱞᱮᱠᱟᱱ ᱚᱵᱚᱥᱛᱟ ᱨᱮ ᱵᱟᱠᱚ ᱛᱟᱦᱮᱸ ᱠᱟᱱᱟ, ᱪᱮᱫ ᱱᱤᱛᱤ ᱱᱤᱭᱚᱢ ᱦᱚᱸ ᱵᱟᱭ ᱛᱟᱦᱮᱸ ᱠᱟᱱᱟ᱾ ᱛᱚ ᱱᱤᱛᱚᱜ ᱡᱟᱦᱟᱸ ᱛᱤᱱᱟᱹᱜ ᱥᱚᱢᱚᱭ ᱧᱟᱢ ᱟᱠᱟᱱᱟ, ᱱᱤᱛᱚᱜ ᱱᱤᱛᱤ ᱱᱤᱭᱚᱢ ᱵᱮᱱᱟᱣ ᱮᱱᱟ, ᱠᱟᱹᱴᱤᱡ ᱥᱚᱢᱚᱭ ᱞᱟᱜᱟᱜᱼᱟ᱾ ᱵᱷᱟᱹᱞᱤ ᱜᱮ ᱱᱤᱛᱤ ᱠᱚ ᱵᱮᱱᱟᱣ ᱟᱠᱟᱫᱼᱟ, ᱥᱚᱢᱚᱭ ᱞᱟᱜᱟᱜᱼᱟ᱾ ᱪᱮᱠᱟᱛᱮ ᱱᱤᱛᱚᱜ ᱠᱤᱛᱟᱹᱵ ᱠᱚ, ᱟᱨᱦᱚᱸ ᱡᱟᱦᱟᱸ ᱜᱮ ᱥᱮᱠᱮᱱᱰ ᱞᱮᱝᱜᱩᱭᱮᱡᱽ ᱦᱩᱭ ᱠᱟᱱᱟ, ᱩᱲᱤᱭᱟ ᱥᱮᱠᱮᱱᱰ ᱞᱮᱝᱜᱩᱭᱮᱡᱽ ᱦᱩᱭ ᱠᱟᱱᱟ, ᱟᱵᱚ ᱵᱮᱝᱜᱟᱞ ᱵᱷᱟᱥᱟ ᱦᱚᱸ ᱥᱮᱠᱮᱱᱰ ᱞᱮᱝᱜᱩᱭᱮᱡᱽ ᱦᱩᱭ ᱟᱠᱟᱱᱟ᱾ ᱚᱱᱟ ᱠᱚ ᱱᱤᱛᱚᱜ ᱦᱩᱨ ᱪᱮᱠᱟᱛᱮ ᱱᱚᱣᱟ ᱡᱟᱦᱟᱸ ᱡᱮᱱᱟᱨᱮᱞ ᱚᱞᱚᱜ, ᱱᱚᱣᱟ ᱨᱮᱭᱟᱜ ᱦᱚᱸ ᱱᱤᱛᱤ ᱱᱤᱭᱚᱢ ᱵᱟᱭ ᱛᱟᱦᱮᱸ ᱠᱟᱱᱟ, ᱚᱱᱟ ᱠᱷᱟᱹᱛᱤᱨ ᱠᱟᱹᱴᱤᱡ ᱥᱚᱢᱚᱭ ᱞᱟᱜᱟᱜ ᱠᱟᱱᱟ᱾ ᱛᱚᱵᱮ ᱟᱵᱚᱣᱟᱜ ᱡᱟᱦᱟᱸ ᱠᱩᱨᱩᱢᱩᱴᱩ ᱤᱧ ᱮᱦᱚᱵ ᱟᱠᱟᱫᱟᱹᱧ, ᱟᱜᱟᱢ ᱫᱤᱱ ᱨᱮ ᱱᱚᱣᱟ ᱜᱮᱞᱮ ᱵᱤᱞᱤᱜᱼᱟ, ᱱᱚᱣᱟ ᱫᱚ ᱥᱟᱹᱨᱤ ᱠᱟᱛᱷᱟᱧ ᱢᱮᱱᱮᱫᱼᱟ᱾ ᱟᱨ ᱱᱩᱭ ᱟᱵᱚ ᱚᱞᱚᱱᱤᱭᱟᱹ ᱵᱚᱭᱦᱟ ᱠᱚ ᱡᱟᱦᱟᱸ ᱞᱮᱠᱟ ᱠᱚ ᱮᱵᱷᱮᱱᱮᱫ ᱵᱚᱱᱟ, ᱛᱮᱦᱮᱧ ᱣᱮᱥᱴ ᱵᱮᱝᱜᱚᱞ ᱨᱮ, ᱢᱟᱱᱮ ᱡᱮᱛᱮ ᱯᱚᱱᱚᱛ ᱨᱮ, ᱤᱧ ᱫᱩᱧ ᱢᱮᱱᱟ, ᱱᱚᱣᱟ ᱞᱮᱠᱟ ᱡᱩᱫᱤ ᱟᱵᱚ ᱵᱚᱱ ᱮᱵᱷᱮᱱᱚᱜᱼᱟ, ᱤᱱᱟᱹᱠᱷᱟᱱ ᱫᱚ ᱟᱜᱟᱢ ᱫᱤᱱ ᱨᱮ ᱟᱵᱚ ᱦᱚᱸ ᱢᱟᱲᱟᱝ ᱛᱮᱵᱚ ᱪᱟᱞᱟᱜ᱾ ᱱᱤᱛᱚᱜ ᱦᱚᱸ ᱟᱵᱚᱨᱮᱱ ᱵᱚᱭᱦᱟ ᱠᱚ ᱟᱵᱚ ᱛᱮᱠᱚ ᱠᱩᱠᱞᱤᱭᱟ, ᱟᱵᱚ ᱛᱤᱱᱟᱹᱜ ᱵᱚᱱ ᱚᱞᱚᱱᱤᱭᱟᱹ ᱠᱚ ᱪᱷᱟᱰᱟ ᱠᱟᱛᱮ ᱱᱤᱛᱚᱜ ᱟᱵᱚᱨᱮᱱ ᱟᱥᱮᱠᱟ ᱠᱚ, ᱱᱚᱜᱼᱚᱭ ᱡᱮ ᱵᱚᱱ ᱢᱮᱱᱮᱫᱼᱟ ᱟᱥᱮᱠᱟ, Adivasi Social Educational and Cultural Association, ᱤᱧ ᱫᱩᱧ ᱢᱮᱱᱟ ᱚᱸᱰᱮ ᱤᱠᱳᱱᱚᱢᱤᱠᱟᱞ ᱦᱚᱸ ᱚᱸᱰᱮ ᱡᱚᱲᱚᱝᱚᱜ ᱞᱟᱹᱠᱛᱤ ᱠᱟᱱᱟ᱾ ᱪᱤᱠᱟᱹᱛᱮ ᱟᱵᱚᱣᱟᱜ ᱤᱠᱳᱱᱚᱢᱤᱠᱟᱞ ᱰᱮᱵᱷᱞᱚᱯᱢᱮᱱᱴ ᱫᱚ ᱵᱟᱝ ᱦᱩᱭᱩᱜ ᱠᱟᱱᱟ᱾ ᱱᱚᱣᱟ ᱦᱚᱛᱮᱛᱮ ᱪᱮᱫ ᱞᱮᱠᱟᱨᱮ ᱟᱵᱚ ᱥᱚᱨᱠᱟᱨ ᱥᱟᱞᱟᱜ ᱵᱚ ᱛᱩᱞᱩᱡᱚᱜᱼᱟ? ᱤᱠᱳᱱᱚᱢᱤᱠᱟᱞ ᱰᱮᱵᱷᱞᱚᱯᱢᱮᱱᱴ ᱵᱟᱭ ᱦᱩᱭᱩᱜ ᱠᱷᱟᱱ ᱱᱤᱛᱚᱜ ᱟᱵᱚᱨᱮᱱ ᱦᱚᱲ ᱠᱚ ᱱᱚᱰᱮ ᱢᱟ 47 ᱠᱚ ᱛᱟᱦᱮᱸ ᱠᱟᱱ, ᱱᱤᱛᱚᱜ 26% ᱟᱠᱟᱱᱟ ᱠᱚ ᱟᱹᱫᱤᱵᱟᱹᱥᱤ᱾ ᱚᱱᱟ ᱵᱷᱤᱛᱤᱨ ᱨᱮ ᱟᱵᱚᱣᱟᱜ ᱡᱟᱦᱟᱸ ᱛᱤᱱᱟᱹᱜ ᱟᱵᱚᱨᱮᱱ ᱥᱟᱱᱛᱟᱲ ᱫᱚ 28 ᱞᱚᱠᱷᱚ ᱢᱟᱛᱨᱚ ᱢᱮᱱᱟᱜ, ᱚᱠᱟᱭᱮᱱᱟ? ᱚᱱᱠᱟᱜᱮ ᱟᱵᱚ ᱳᱰᱤᱥᱟ ᱨᱮᱦᱚᱸ ᱟᱵᱚᱨᱮᱱ ᱡᱟᱦᱟᱸ ᱟᱹᱫᱤᱵᱟᱹᱥᱤ ᱟᱨ ᱡᱟᱦᱟᱸ ᱛᱤᱱᱟᱹᱜ ᱠᱚ ᱛᱟᱦᱮᱸ ᱠᱟᱱᱟ, ᱢᱚᱭᱩᱨᱵᱷᱚᱸᱡᱽ ᱨᱮᱭᱟᱜ ᱠᱟᱛᱷᱟ ᱜᱮᱧ ᱨᱚᱲᱟ, ᱠᱤᱱᱛᱩ ᱱᱤᱛᱚᱜ ᱫᱚᱠᱚ ᱠᱚᱢ ᱪᱟᱵᱟᱭᱮᱱᱟ᱾ ᱚᱠᱟ ᱛᱮᱵᱚ ᱪᱟᱞᱟᱜ ᱠᱟᱱᱟ? ᱢᱮᱱᱟ ᱠᱚ ᱡᱮ ᱟᱹᱫᱤᱵᱟᱹᱥᱤ ᱵᱟᱠᱷᱟᱱ ᱥᱟᱱᱛᱟᱲ ᱫᱚ ᱩᱱᱠᱩ ᱫᱚ ᱟᱱᱮᱡᱩᱠᱮᱴᱮᱰ ᱜᱮᱭᱟ ᱠᱚ, ᱱᱩᱠᱩᱣᱟᱜ ᱯᱚᱯᱩᱞᱮᱥᱚᱱ ᱫᱚ ᱵᱟᱲᱦᱟᱜ ᱫᱚᱨᱠᱟᱨ᱾ ᱱᱤᱛᱚᱜ ᱯᱚᱯᱩᱞᱮᱥᱚᱱ ᱜᱷᱟᱴᱟᱜ ᱠᱟᱱ, ᱟᱵᱚᱣᱟᱜ ᱥᱤᱴ ᱠᱚᱦᱚᱸ ᱛᱟᱦᱮᱸ ᱠᱚᱢᱚᱜ ᱠᱟᱱᱟ᱾ ᱪᱮᱠᱟᱛᱮ? ᱚᱱᱟ ᱠᱷᱟᱹᱛᱤᱨ ᱛᱮ ᱡᱟᱦᱟᱸ ᱛᱤᱱᱟᱹᱜ ᱥᱚᱨᱠᱟᱨ ᱨᱮ ᱡᱟᱦᱟᱸᱭ ᱢᱮᱱᱟᱜ ᱠᱚᱣᱟ, ᱩᱱᱠᱩ ᱢᱟᱠᱚ ᱨᱚᱲ ᱜᱮᱭᱟ, ᱛᱚᱵᱮ ᱞᱟᱛᱟᱨ ᱥᱮᱫ ᱠᱷᱚᱱ ᱦᱚᱸ ᱴᱷᱮᱞᱟᱣ ᱟᱣᱟᱡᱽ ᱫᱚ ᱨᱟᱠᱟᱵ ᱞᱟᱹᱠᱛᱤ ᱠᱟᱱᱟ᱾ ᱡᱩᱫᱤ ᱞᱟᱛᱟᱨ ᱥᱮᱫ ᱠᱷᱚᱱ ᱟᱵᱚᱨᱮᱱ ᱦᱚᱲ ᱡᱩᱫᱤ ᱵᱟᱠᱚ ᱟᱣᱟᱡᱟ, ᱤᱱᱟᱹᱠᱷᱟᱱ ᱚᱱᱟ ᱟᱣᱟᱡᱽ ᱫᱚ ᱛᱟᱨᱠᱚ ᱢᱟ ᱟᱵᱚ ᱡᱟᱦᱟᱸᱭ ᱵᱚᱱ ᱵᱷᱮᱡᱟ ᱟᱠᱟᱫ ᱠᱚᱣᱟ, ᱟᱵᱚ MP ᱞᱮᱠᱟᱛᱮ, MLA ᱞᱮᱠᱟᱛᱮ ᱡᱟᱦᱟᱸ ᱵᱚᱱ ᱵᱷᱮᱡᱟ ᱟᱠᱟᱫ ᱠᱚᱣᱟ, ᱩᱱᱠᱩ ᱚᱱᱟ ᱠᱚᱨᱟᱣ ᱞᱟᱹᱜᱤᱫ ᱠᱚ ᱵᱟᱫᱽᱫᱷᱚᱜᱼᱟ᱾ ᱤᱧ ᱫᱚ ᱚᱱᱟ ᱠᱷᱟᱹᱛᱤᱨ ᱵᱮᱝᱜᱚᱞ ᱨᱮᱱ ᱡᱟᱦᱟᱸ ᱟᱵᱚᱨᱮᱱ ᱢᱮᱱᱟᱜ ᱠᱚᱣᱟ ᱢᱩᱞᱵᱷᱩᱛ, ᱩᱱᱠᱩ ᱡᱟᱦᱟᱸ ᱜᱨᱟᱥ ᱨᱮ ᱢᱮᱱᱟᱜ ᱠᱚᱣᱟ ᱛᱟᱵᱚᱱ, ᱟᱹᱰᱤ ᱫᱚᱲᱤᱧ ᱥᱟᱨᱦᱟᱣ ᱠᱚᱣᱟ᱾ ᱱᱚᱝᱠᱟ ᱜᱮ ᱡᱩᱫᱤ ᱳᱰᱤᱥᱟ, ᱵᱤᱦᱟᱨ, ᱡᱷᱟᱲᱠᱷᱚᱸᱰ ᱨᱮᱦᱚᱸ ᱦᱩᱭᱩᱜᱼᱟ, ᱤᱱᱟᱹᱠᱷᱟᱱ ᱱᱤᱦᱟᱹᱛᱤ ᱩᱱᱠᱩ ᱦᱚᱸᱠᱚ ᱢᱟᱲᱟᱝᱟ ᱢᱮᱱᱛᱮ ᱤᱧᱟᱹᱜ ᱟᱥᱟ ᱢᱮᱱᱟᱜᱼᱟ᱾ ᱚᱱᱟ ᱠᱷᱟᱹᱛᱤᱨ ᱡᱮᱛᱮ ᱠᱚᱜᱮ ᱟᱯᱮ ᱠᱚ ᱦᱚᱛᱮ ᱛᱮ ᱡᱟᱦᱟᱸᱭ ᱵᱚᱭᱦᱟ ᱠᱚ ᱵᱟᱠᱚ ᱦᱮᱡ ᱟᱠᱟᱱ ᱨᱮᱦᱚᱸ ᱡᱮ ᱞᱟᱛᱟᱨ ᱨᱮ ᱡᱟᱦᱟᱸ ᱟᱥᱮᱠᱟ ᱠᱚ ᱢᱮᱱᱟᱜ, ᱟᱥᱮᱠᱟ ᱛᱟᱵᱚᱱ ᱱᱤᱛᱚᱜ ᱴᱷᱤᱠ ᱢᱮᱱᱟᱜᱼᱟ ᱥᱮ ᱵᱟᱝᱟ, ᱚᱱᱟ ᱠᱟᱹᱴᱤᱡ ᱵᱚᱱ ᱩᱭᱦᱟᱹᱨ ᱧᱚᱜᱟ᱾ ᱟᱥᱮᱠᱟ ᱜᱮ ᱟᱵᱚᱣᱟᱜ ᱢᱩᱞ ᱟᱫᱷᱟᱨ ᱠᱟᱱᱟ᱾ ᱱᱤᱛᱚᱜ ᱡᱟᱦᱟᱸ ᱛᱤᱱ ᱫᱤᱱ ᱦᱩᱭᱩᱜ ᱠᱟᱱᱟ, ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱛᱤᱱ ᱫᱤᱱ ᱠᱷᱚᱱᱟᱜ ᱟᱵᱚ ᱠᱤᱱ ᱮᱵᱷᱮᱱ ᱟᱠᱟᱫ ᱵᱚᱱᱟ, ᱩᱱᱟᱹᱜ ᱫᱤᱱ ᱠᱷᱚᱱ ᱡᱩᱫᱤ ᱟᱵᱚ ᱱᱤᱛᱚᱜ ᱦᱚᱸ ᱟᱵᱚ ᱫᱚ ᱥᱮᱱᱴᱨᱟᱞ ᱞᱮᱵᱮᱞ ᱨᱮᱜᱮ ᱢᱮᱱᱟᱜᱼᱟ, ᱱᱤᱛᱚᱜ ᱦᱚᱸ ᱵᱞᱚᱠ ᱛᱮ ᱵᱟᱵᱚ ᱪᱟᱞᱟᱣ ᱠᱟᱱᱟ, ᱱᱤᱛᱚᱜ ᱦᱚᱸ ᱰᱤᱥᱴᱨᱤᱠᱴ ᱞᱮᱵᱮᱞ ᱛᱮ ᱦᱚᱸ ᱵᱟᱵᱚ ᱪᱟᱞᱟᱣ ᱠᱟᱱᱟ, ᱱᱤᱛᱚᱜ ᱦᱚᱸ ᱟᱵᱚ ᱯᱚᱧᱪᱟᱭᱮᱛ ᱞᱮᱵᱮᱞ ᱛᱮ ᱵᱟᱵᱚ ᱪᱟᱞᱟᱣ ᱠᱟᱱᱟ᱾ ᱟᱵᱚ ᱡᱩᱫᱤ ᱟᱵᱚᱣᱟᱜ ᱥᱚᱝᱜᱚᱴᱷᱚᱱ ᱵᱚᱱ ᱨᱟᱠᱟᱵᱟ, ᱛᱟᱦᱚᱞᱮ ᱠᱷᱟᱱ ᱟᱵᱚᱣᱟᱜ ᱫᱟᱲᱮ ᱦᱩᱱᱟᱹᱝ ᱦᱤᱡᱩᱜᱼᱟ᱾ ᱠᱤᱱᱛᱩ ᱱᱤᱛᱚᱜ ᱦᱚᱸ ᱚᱱᱟ ᱟᱵᱚ ᱵᱟᱜᱚᱞ ᱦᱩᱭᱩᱜ ᱛᱮ ᱦᱩᱭᱩᱜᱼᱟ, ᱦᱩᱭ ᱟᱵᱚᱱᱟ᱾ ᱱᱤᱛᱚᱜ ᱳᱰᱤᱥᱟ, ᱤᱧ ᱫᱩᱧ ᱢᱮᱱᱟ, ᱳᱰᱤᱥᱟ ᱱᱤᱛᱚᱜ 1936 ᱚᱜᱚᱥᱴ 1 ᱛᱟᱹᱨᱤᱠᱷ ᱨᱮ, ᱮᱯᱨᱤᱞ 1 ᱛᱟᱹᱨᱤᱠᱷ ᱨᱮ ᱳᱰᱤᱥᱟ ᱫᱤᱥᱚᱢ ᱥᱚᱛᱚᱱᱛᱨᱚ ᱮᱱᱟ᱾ ᱛᱚᱵᱮ ᱛᱤᱱᱟᱹᱜ ᱦᱚᱲ ᱠᱚ ᱯᱟᱜᱚᱞ ᱞᱮᱱ ᱛᱟᱦᱮᱸᱫ ᱟᱨ ᱳᱰᱤᱭᱟ ᱛᱮ ᱚᱸᱰᱮ ᱯᱟᱲᱦᱟᱣ ᱦᱩᱭᱩᱜ ᱠᱟᱱᱟ ᱟᱨ ᱳᱰᱤᱥᱟ ᱧᱩᱛᱩᱢ ᱦᱚᱸ ᱦᱩᱭᱮᱱᱟ᱾ ᱛᱚᱵᱮ ᱟᱵᱚ ᱦᱚᱸ ᱡᱩᱫᱤ ᱛᱤᱱᱟᱹᱜ ᱜᱟᱱ ᱡᱤᱱᱤᱥ ᱠᱚ ᱨᱚᱲ ᱢᱟ ᱤᱧ ᱢᱟ ᱵᱟᱭ ᱜᱟᱱᱚᱜ ᱠᱟᱱᱟ, ᱡᱩᱫᱤ ᱚᱱᱟ ᱵᱚᱱ ᱧᱟᱢ ᱠᱟᱱᱟ, ᱤᱱᱟᱹᱠᱷᱟᱱ ᱟᱜᱟᱢ ᱫᱤᱱ ᱨᱮ ᱟᱵᱚ ᱦᱟᱱᱟ ᱫᱷᱚᱨᱚᱢ ᱟᱞᱟᱜᱽ ᱵᱚᱱ ᱧᱟᱢ ᱠᱟᱱᱟ, ᱦᱟᱱᱟ ᱪᱮᱫ ᱪᱮᱫ ᱠᱚᱪᱚ ᱵᱚᱱ ᱧᱟᱢ ᱠᱟᱱᱟ, ᱡᱟᱦᱟᱸ ᱡᱟᱦᱟᱸ ᱟᱵᱚᱣᱟᱜ ᱰᱤᱢᱟᱱᱰ ᱢᱮᱱᱟᱜᱼᱟ, ᱛᱟᱦᱞᱮ ᱚᱱᱟ ᱫᱚ ᱤᱱᱟᱹᱠᱷᱟᱱ ᱟᱵᱚ ᱵᱚᱱ ᱫᱟᱲᱮ ᱞᱮᱱᱟ, ᱟᱵᱚ ᱵᱚᱱ ᱤᱱᱤᱥᱤᱭᱮᱴᱤᱵᱷ ᱫᱚ ᱟᱵᱚ ᱦᱟᱛᱟᱣ ᱦᱩᱭ ᱟᱵᱚᱱᱟ᱾ ᱟᱵᱚ ᱡᱩᱫᱤ ᱤᱱᱤᱥᱤᱭᱮᱴᱤᱵᱷ ᱵᱟᱵᱚ ᱦᱟᱛᱟᱣᱟ, ᱠᱷᱟᱹᱞᱤ ᱱᱩᱠᱩ ᱡᱟᱦᱟᱸ ᱪᱮᱛᱟᱱ ᱨᱮ ᱢᱮᱱᱟᱜ ᱠᱚᱣᱟ MLA, MP ᱥᱩᱢᱩᱝ ᱛᱮᱫᱚ ᱵᱟᱠᱚ ᱫᱟᱲᱮᱭᱟᱜᱼᱟ᱾ ᱟᱨ ᱚᱞᱚᱱᱤᱭᱟᱹ ᱵᱚᱭᱦᱟ ᱠᱚᱢᱟ ᱟᱠᱚ ᱵᱷᱤᱛᱨᱤ ᱨᱮ ᱪᱮᱠᱟᱛᱮ ᱚᱞᱚᱜ ᱟᱹᱰᱤ ᱵᱷᱟᱹᱜᱤ ᱠᱚ, ᱪᱮᱠᱟᱛᱮ ᱢᱤᱫᱴᱮᱱ ᱚᱞᱚᱱᱤᱭᱟᱹ ᱩᱱᱤ ᱟᱡᱟᱜ ᱱᱟᱜᱟᱢ, ᱟᱡᱟᱜ ᱞᱤᱴᱟᱨᱮᱪᱟᱨ ᱟᱨ ᱵᱤᱥᱚᱭ ᱛᱮ ᱫᱤᱥᱚᱢ ᱦᱚᱲ ᱴᱷᱮᱱᱮ ᱧᱮᱞ ᱦᱚᱪᱚᱭᱮᱫ᱾ ᱠᱤᱱᱛᱩ ᱟᱵᱚ ᱛᱤᱱᱟᱹᱜ ᱦᱚᱲ ᱚᱱᱟ ᱵᱚᱱ ᱧᱮᱞ ᱢᱟᱨᱥᱟᱞᱮᱫᱼᱟ? ᱛᱤᱱᱟᱹᱜ ᱦᱚᱲ ᱟᱵᱚ ᱱᱤᱛᱚᱜ ᱫᱚ ᱠᱩᱠᱞᱤᱭᱟ, ᱤᱧ ᱛᱤᱱᱟᱹᱜ ᱤᱧ ᱥᱮᱬᱟ ᱟᱠᱟᱫ, ᱚᱞ ᱪᱤᱠᱤ ᱛᱤᱱᱟᱹᱜ ᱤᱧ ᱥᱮᱬᱟ ᱟᱠᱟᱫ? ᱚᱞ ᱪᱤᱠᱤ ᱱᱤᱛᱚᱜ ᱦᱚᱸ, ᱤᱧ ᱫᱚ ᱡᱷᱟᱲᱠᱷᱚᱸᱰ ᱠᱟᱛᱷᱟᱧ ᱢᱮᱱᱟ, ᱱᱤᱛᱚᱜ ᱯᱮᱭᱟ ᱪᱤᱠᱤ ᱛᱮᱵᱚ ᱚᱞᱚᱜ ᱠᱟᱱᱟ᱾ ᱚᱞ ᱪᱤᱠᱤ ᱛᱮᱦᱚᱸ, ᱫᱮᱵᱽᱱᱟᱜᱽᱨᱤ ᱛᱮᱦᱚᱸ, ᱨᱳᱢᱟᱱ ᱛᱮᱦᱚᱸ᱾ ᱱᱤᱛᱚᱜ ᱦᱚᱸ ᱵᱟᱵᱚ ᱤᱭᱩᱱᱟᱭᱴᱮᱰ ᱟᱠᱟᱱᱟ᱾ ᱢᱮᱛᱟᱹᱧ ᱠᱟᱱᱟ ᱠᱚ ᱡᱮ, "ᱟᱭᱟ, ᱚᱞ ᱪᱤᱠᱤ ᱛᱮ ᱦᱤᱡᱩᱜ ᱠᱟᱱᱟ UPSC ᱠᱚᱨᱮ, ᱛᱚᱵᱮ ᱱᱚᱰᱮ ᱫᱮᱵᱽᱱᱟᱜᱽᱨᱤ ᱛᱮ ᱚᱞᱚᱜ ᱞᱟᱹᱜᱤᱫ ᱠᱚ ᱵᱟᱫᱽᱫᱷᱚᱭᱮᱫ ᱠᱚᱣᱟ ᱠᱚ, ᱠᱚᱢᱯᱟᱣᱩᱱᱰ ᱮᱫ ᱠᱚᱣᱟ, ᱫᱮᱵᱽᱱᱟᱜᱽᱨᱤ ᱛᱮᱜᱮ ᱚᱞ ᱯᱮ, ᱴᱤᱪᱟᱨ ᱵᱟᱹᱱᱩᱜ ᱠᱚᱣᱟ᱾" ᱚᱸᱰᱮᱱ ᱨᱮᱱ ᱵᱚᱭᱦᱟ ᱠᱚᱠᱚ ᱢᱮᱛᱟᱹᱧ ᱠᱟᱱᱟ ᱡᱮ ᱡᱮᱛᱮ ᱤᱭᱩᱱᱤᱵᱷᱟᱨᱥᱤᱴᱤ ᱨᱮ ᱦᱩᱭᱩᱜ, ᱡᱮᱛᱮ ᱤᱭᱩᱱᱤᱵᱷᱟᱨᱥᱤᱴᱤ ᱨᱮ ᱰᱤᱯᱟᱨᱴᱢᱮᱱᱴ ᱠᱷᱩᱞᱟᱹᱜ, ᱠᱤᱱᱛᱩ ᱰᱤᱯᱟᱨᱴᱢᱮᱱᱴ ᱨᱮ ᱱᱤᱛᱚᱜ ᱚᱸᱰᱮ ᱯᱨᱚᱯᱷᱮᱥᱚᱨ ᱞᱟᱹᱜᱤᱫ ᱛᱮ, ᱞᱮᱠᱪᱟᱨᱟᱨ ᱞᱟᱹᱜᱤᱫ ᱛᱮ, ᱮᱸᱰᱮᱠᱷᱟᱱ ᱟᱵᱚᱨᱮᱱ ᱦᱚᱲ ᱵᱟᱹᱱᱩᱜ ᱠᱚᱣᱟ᱾ ᱮᱸᱰᱮᱠᱷᱟᱱ ᱞᱟᱛᱟᱨ ᱠᱷᱚᱱ, ᱟᱵᱚ ᱫᱚ ᱪᱮᱛᱟᱱ ᱠᱷᱚᱱᱟᱜ ᱡᱩᱫᱤ ᱵᱚᱱ, ᱟᱵᱚ ᱢᱟ ᱰᱟᱹᱨ ᱠᱷᱚᱱᱟᱜ ᱫᱚ ᱵᱟᱵᱚ ᱫᱮᱡᱚᱜᱼᱟ, ᱞᱟᱛᱟᱨ ᱠᱷᱚᱱᱟᱜ ᱜᱮ ᱦᱚᱲ ᱫᱚ ᱡᱟᱦᱟᱸ ᱥᱮᱫ ᱨᱟᱠᱟᱵ᱾ ᱱᱤᱛᱚᱜ ᱯᱨᱟᱭᱢᱟᱨᱤ ᱞᱮᱵᱮᱞ ᱨᱮ ᱛᱟᱵᱚᱱ ᱢᱤᱫᱴᱤᱡ ᱦᱚᱸ ᱟᱵᱚᱣᱟᱜ ᱥᱤᱠᱠᱷᱟ ᱫᱤᱠᱠᱷᱟ ᱡᱟᱦᱟᱸᱭ ᱜᱮ ᱯᱨᱟᱭᱢᱟᱨᱤ ᱞᱮᱵᱮᱞ ᱨᱮ ᱵᱟᱭ ᱦᱮᱡ ᱟᱠᱟᱱᱟ᱾ ᱯᱨᱟᱭᱢᱟᱨᱤ ᱠᱷᱚᱱ ᱥᱮᱠᱮᱱᱰᱟᱨᱤ, ᱛᱟᱨᱯᱚᱨ ᱡᱮᱭᱥᱮ ᱟᱵᱚ ᱠᱚᱞᱮᱡᱽ ᱵᱚ ᱪᱟᱞᱟᱜ, ᱤᱭᱩᱱᱤᱵᱷᱟᱨᱥᱤᱴᱤ ᱵᱚ ᱪᱟᱞᱟᱜ, ᱛᱚᱵᱮ ᱟᱵᱚᱣᱟᱜ ᱡᱟᱦᱟᱸ ᱫᱩᱢᱠᱟ ᱤᱭᱩᱱᱤᱵᱷᱟᱨᱥᱤᱴᱤ ᱨᱮ ᱢᱮᱱᱟᱜᱼᱟ, ᱥᱤᱫᱷᱩ ᱠᱟᱹᱱᱦᱩ ᱤᱭᱩᱱᱤᱵᱷᱟᱨᱥᱤᱴᱤ ᱨᱮ, ᱮᱴᱟᱜ ᱤᱭᱩᱱᱤᱵᱷᱟᱨᱥᱤᱴᱤ ᱨᱮᱦᱚᱸ ᱰᱤᱯᱟᱨᱴᱢᱮᱱᱴ ᱠᱷᱩᱞᱟᱹᱣ ᱞᱟᱹᱜᱤᱫ ᱡᱮᱛᱮ ᱦᱚᱲ, ᱡᱮᱛᱮ ᱟᱵᱚ ᱡᱟᱦᱟᱸ ᱢᱮᱱᱟᱜ ᱠᱚᱣᱟ VC, instruction ᱤᱧ ᱮᱢ ᱟᱠᱟᱫ ᱠᱚᱣᱟ, ᱰᱤᱯᱟᱨᱴᱢᱮᱱᱴ ᱠᱷᱩᱞᱟᱹᱜ᱾ ᱠᱤᱱᱛᱩ ᱰᱤᱯᱟᱨᱴᱢᱮᱱᱴ ᱨᱮ ᱡᱩᱫᱤ ᱠᱷᱩᱞᱟᱹᱜᱼᱟ, ᱪᱮᱛᱟᱱ ᱞᱮᱵᱮᱞ ᱨᱮ ᱯᱟᱲᱦᱟᱣ ᱞᱟᱹᱜᱤᱫ ᱟᱵᱚᱨᱮᱱ ᱯᱨᱚᱯᱷᱮᱥᱚᱨ, ᱞᱮᱠᱪᱟᱨᱟᱨ ᱠᱚ ᱵᱟᱹᱱᱩᱜ, ᱚᱠᱟ ᱠᱷᱚᱱ ᱠᱚ ᱦᱤᱡᱩᱜ? ᱚᱱᱟ ᱠᱷᱟᱹᱛᱤᱨ ᱟᱵᱚ ᱫᱚ ᱞᱟᱛᱟᱨ ᱥᱴᱨᱚᱝ ᱛᱮ ᱦᱩᱭᱩᱜᱼᱟ᱾ ᱚᱱᱟ ᱠᱷᱟᱹᱛᱤᱨ ᱠᱩᱨᱩᱢᱩᱴᱩ ᱡᱷᱟᱲᱠᱷᱚᱸᱰ ᱫᱤᱥᱚᱢ ᱨᱮᱫᱚ ᱴᱷᱤᱠ ᱴᱷᱟᱠ ᱞᱟᱹᱜᱤᱫ ᱛᱮ ᱯᱨᱟᱭᱢᱟᱨᱤ ᱞᱮᱵᱮᱞ ᱨᱮ ᱠᱷᱩᱞᱟᱹᱣ ᱞᱟᱹᱜᱤᱫ ᱤᱧ ᱪᱮᱥᱴᱟ ᱟᱠᱟᱫᱼᱟ᱾ ᱟᱨ ᱟᱯᱮ ᱠᱚᱣᱟᱜ ᱜᱚᱲᱚ ᱥᱚᱦᱚᱫ ᱛᱮ, ᱟᱯᱮ ᱠᱚᱣᱟᱜ ᱛᱷᱩᱢ ᱫᱟᱲᱮ ᱛᱮ, ᱛᱮᱦᱮᱧ ᱱᱚᱣᱟ ᱤᱧ ᱫᱩᱧ ᱢᱮᱱᱟ, ᱱᱚᱣᱟ ᱫᱚ ᱟᱯᱮ ᱠᱚᱣᱟᱜ ᱛᱷᱩᱢ ᱫᱟᱲᱮ, ᱵᱚᱸᱜᱟ ᱵᱩᱨᱩ ᱫᱟᱲᱮ ᱛᱮᱜᱮ ᱱᱚᱰᱮ ᱫᱚᱧ ᱥᱮᱴᱮᱨ ᱟᱠᱟᱱᱟ᱾ ᱱᱚᱰᱮ ᱨᱮ ᱟᱯᱮ ᱠᱚᱣᱟᱜ ᱟᱹᱰᱤ ᱜᱟᱱ ᱜᱚᱲᱚ ᱥᱚᱦᱚᱫ ᱢᱮᱱᱟᱜᱼᱟ, ᱱᱚᱣᱟ ᱨᱮᱭᱟᱜ ᱥᱟᱨᱦᱟᱣ ᱱᱚᱣᱟ ᱫᱚ ᱟᱯᱮ ᱜᱮᱧ ᱮᱢᱟ ᱯᱮᱭᱟ᱾ ᱵᱤᱥᱛᱤ ᱠᱟᱛᱷᱟ ᱵᱟᱹᱧ ᱨᱚᱲᱟ᱾ ᱱᱚᱰᱮ 3 ᱫᱤᱱ ᱦᱩᱭᱮᱱᱟ, 6, 7, 8, 3 ᱫᱤᱱ ᱦᱩᱭᱮᱱᱟ ᱟᱯᱮ ᱯᱮ ᱦᱮᱡ ᱟᱠᱟᱱᱟ᱾ ᱦᱚᱭᱛᱚ ᱮᱦᱚᱵ ᱢᱟᱦᱟ ᱨᱤᱧ ᱦᱮᱡ ᱞᱮᱱᱠᱷᱟᱱ ᱫᱚ ᱟᱹᱰᱤ ᱜᱟᱱ ᱠᱟᱛᱷᱟ ᱠᱚᱧ ᱟᱸᱡᱚᱢ ᱠᱮᱭᱟ, ᱟᱨ ᱤᱧ ᱦᱚᱸ ᱥᱤᱠᱷᱱᱟᱹᱛᱚᱜ ᱞᱟᱹᱜᱤᱫ ᱟᱯᱮ ᱠᱚ ᱴᱷᱮᱱ ᱟᱸᱡᱚᱢ ᱞᱮᱠᱷᱟᱱ ᱟᱨ ᱪᱮᱫ ᱪᱮᱫ ᱠᱚᱨᱟᱣ ᱞᱮᱠᱷᱟᱱ ᱟᱯᱮ ᱠᱚᱦᱚᱸ ᱦᱩᱱᱟᱹᱝ ᱦᱚᱨ ᱫᱤᱥᱟᱹ ᱯᱮ ᱞᱟᱹᱭᱟᱹᱧᱟ, ᱮᱱᱦᱚᱸ ᱟᱜᱟᱢ ᱫᱤᱱ ᱨᱮ ᱟᱯᱮ ᱤᱧ ᱯᱮ ᱚᱸᱰᱮ ᱯᱮ ᱪᱟᱞᱟᱣ ᱠᱟᱛᱮ ᱯᱮ ᱵᱷᱮᱴ ᱫᱟᱲᱮᱭᱟᱹᱧᱟ ᱟᱨ ᱡᱟᱦᱟᱱᱟᱜ ᱥᱟᱡᱮᱥᱚᱱ ᱯᱮ ᱮᱢ ᱫᱟᱲᱮᱭᱟᱹᱧᱟ᱾ ᱟᱜᱟᱢ ᱫᱤᱱ ᱨᱮ ᱚᱠᱟ ᱦᱚᱨ ᱛᱮᱵᱚ ᱪᱟᱞᱟᱣ ᱞᱮᱠᱷᱟᱱ ᱟᱨ ᱠᱟᱹᱴᱤᱡ ᱟᱵᱚ ᱥᱟᱱᱛᱟᱲ ᱠᱚᱵᱚᱱ ᱢᱟᱲᱟᱝᱚᱜᱼᱟ, ᱟᱵᱚ ᱚᱞ ᱯᱟᱲᱦᱟᱣ ᱨᱮ ᱟᱨ ᱵᱟᱝ ᱡᱟᱦᱟᱱᱟᱜ ᱨᱮᱜᱮ ᱪᱮᱫ ᱞᱮᱠᱟ ᱨᱮᱵᱚᱱ ᱥᱮᱬᱟᱜᱼᱟ, ᱚᱱᱟ ᱫᱤᱥᱟᱹ ᱯᱮ ᱞᱟᱹᱭᱟᱹᱧᱟ᱾ ᱟᱨ ᱡᱮᱛᱮ ᱠᱚ ᱞᱟᱹᱜᱤᱫ ᱨᱟᱡᱽ ᱵᱷᱚᱵᱚᱱ ᱠᱷᱩᱞᱟᱹ ᱢᱮᱱᱟᱜᱼᱟ, ᱡᱮᱛᱮ ᱦᱮᱡ ᱠᱟᱛᱮ ᱤᱧ ᱥᱟᱡᱮᱥᱚᱱ ᱯᱮ ᱮᱢ ᱫᱟᱲᱮᱭᱟᱹᱧᱟ᱾ ᱵᱮᱥᱤ ᱠᱟᱛᱷᱟ ᱵᱟᱹᱧ ᱨᱚᱲᱟ, ᱟᱯᱮ ᱡᱮᱛᱮ ᱵᱚᱱ ᱵᱟᱲᱟᱭᱟ, ᱥᱮᱫᱟᱭ ᱢᱟᱧ ᱥᱮᱨᱮᱧᱟ, ᱱᱮᱛᱟᱨ ᱢᱟ ᱥᱮᱨᱮᱧ ᱢᱟ ᱵᱟᱭ ᱜᱟᱱᱚᱜ ᱠᱟᱱᱟ᱾ ᱛᱚ ᱱᱟᱥᱮᱱᱟᱜ ᱫᱚ ᱵᱟᱝ ᱨᱚᱲ ᱞᱮᱠᱷᱟᱱ ᱵᱟᱭ ᱜᱟᱱᱚᱜ ᱠᱟᱱᱟ᱾ ᱡᱟᱱᱟᱢ ᱟᱭᱳᱢ ᱡᱟᱱᱟᱢ ᱠᱤᱫᱤᱧ ᱨᱮᱸᱜᱮᱡ ᱚᱲᱟᱜ ᱨᱮ, ᱫᱷᱚᱨᱚᱢ ᱜᱩᱨᱩᱭ ᱯᱟᱲᱟᱜᱚ ᱞᱤᱫᱤᱧ ᱵᱤᱨᱫᱟᱹ ᱪᱮᱫᱚᱜ ᱞᱟᱹᱜᱤᱫ᱾ ᱵᱟᱝ ᱫᱚ ᱵᱩᱜᱤ ᱞᱟᱹᱜᱤᱫ ᱵᱤᱨᱫᱟᱹ, ᱵᱟᱝ ᱫᱚ ᱵᱟᱹᱲᱤᱡ ᱞᱟᱹᱜᱤᱫ᱾ ᱫᱤᱥᱚᱢ ᱫᱤᱥᱚᱢ ᱜᱚᱴᱟ ᱵᱤᱨᱫᱟᱹᱭ ᱟᱥᱮᱱ ᱟᱹᱪᱩᱨ ᱠᱤᱫᱤᱧ᱾ ᱟᱹᱛᱩ ᱴᱚᱞᱟ ᱢᱟᱭᱟ ᱠᱷᱚᱱᱮ ᱨᱟᱪᱟᱜ ᱫᱚᱦᱚ ᱠᱤᱫᱤᱧ᱾ ᱟᱭᱳ, ᱢᱚᱞᱚᱝ ᱨᱮ ᱚᱞᱚᱝ ᱤᱢᱟᱹᱧ ᱢᱮ, ᱵᱩᱜᱤ ᱵᱟᱹᱲᱤᱡ ᱤᱧ ᱧᱮᱞ ᱧᱟᱢ ᱢᱟ, ᱵᱩᱜᱤ ᱵᱟᱹᱲᱤᱡ ᱡᱚᱛᱚᱧ ᱧᱮᱞ ᱥᱟᱢᱴᱟᱣ ᱢᱟ᱾ ᱱᱤᱛᱚᱜ ᱢᱮᱱᱟ, ᱰᱟᱹᱰᱤ ᱵᱩᱨᱩ ᱡᱷᱟᱨᱱᱟ ᱫᱟᱜ, ᱰᱟᱹᱰᱤ ᱰᱟᱹᱵᱩᱨ ᱫᱟᱜ ᱫᱚ ᱫᱮᱥᱮ ᱫᱮ ᱫᱟᱹᱭ ᱞᱟᱝ ᱞᱩᱭᱟ, ᱫᱮᱥᱮ ᱫᱮ ᱫᱟᱹᱭ ᱞᱟᱝ ᱞᱩ ᱯᱷᱩᱨᱪᱟᱹᱭᱟ᱾ ᱟᱵᱚ ᱟᱹᱫᱤᱢ ᱛᱟᱞᱟᱨᱮ ᱡᱟᱹᱛᱤ ᱟᱞᱟ ᱡᱷᱩᱞᱟᱹᱨᱮ ᱫᱮᱥᱮ ᱫᱮ ᱫᱟᱹᱭᱞᱟᱝ ᱞᱩᱭᱟ, ᱫᱮᱥᱮ ᱫᱮ ᱫᱟᱹᱭᱞᱟᱝ ᱞᱩ ᱠᱩᱨᱡᱟᱹᱭᱟ, ᱡᱤᱞᱮ ᱞᱟᱝ ᱢᱚᱱᱮᱭᱟ, ᱡᱟᱹᱛᱤ ᱫᱷᱚᱨᱚᱢ ᱞᱟᱝ ᱚᱣᱟᱨᱟ, ᱫᱮᱥᱮ ᱫᱮ ᱫᱟᱹᱭᱞᱟᱝ ᱥᱩᱥᱟᱹᱨᱟ, ᱫᱮᱥᱮ ᱫᱮ ᱫᱟᱹᱭᱞᱟᱝ ᱥᱩᱥᱟᱹᱨ ᱢᱟᱨᱥᱟᱞ᱾ ᱤᱱᱟᱹᱜ ᱜᱮ ᱨᱚᱲ ᱠᱟᱛᱮ ᱡᱮᱛᱮ ᱠᱚᱜᱮ ᱟᱯᱮ ᱠᱚ ᱯᱮ ᱜᱩᱲᱫᱟᱹᱞ ᱟᱠᱟᱫᱤᱧᱟ, ᱚᱱᱟ ᱢᱮᱱᱛᱮ ᱟᱹᱰᱤ ᱟᱹᱰᱤ ᱥᱟᱨᱦᱟᱣ ᱢᱮᱱ ᱠᱟᱛᱮ ᱤᱧᱟᱹᱜ ᱨᱚᱲᱤᱧ ᱠᱮᱪᱮᱫ ᱠᱮᱜᱼᱟ᱾ ᱢᱟ ᱛᱚᱵᱮ ᱡᱮᱛᱮ ᱠᱚᱜᱮ ᱡᱚᱦᱟᱨ᱾ ᱢᱚᱦᱟᱢᱩᱦᱤᱢ ᱨᱟᱡᱽᱡᱚᱯᱟᱞ ᱛᱤᱠᱤᱱᱟᱜ